ᱥᱟᱹᱜᱩᱱ ᱥᱤᱸᱜᱟᱹᱲ ᱥᱟᱱᱟᱢ ᱠᱚ᱾ ᱛᱚ ᱤᱧᱤᱧ ᱪᱟᱞᱟᱜ ᱠᱟᱱᱟ ᱰᱟᱝᱨᱤ ᱟᱹᱜᱩ, ᱪᱟᱹᱰᱭᱟᱹᱣ ᱦᱚᱴᱚ ᱞᱮᱫ ᱠᱤᱱᱟ ᱩᱱᱠᱤᱱ ᱟᱹᱜᱩ᱾ ᱛᱚ ᱵᱷᱟᱹᱵᱤ ᱠᱮᱜ ᱟᱹᱧ ᱪᱚᱞᱚ ᱢᱤᱫᱴᱟᱝ ᱠᱟᱛᱷᱟ ᱟᱯᱮ ᱠᱚ ᱥᱟᱞᱟᱜ ᱤᱧ ᱥᱮᱭᱟᱨ ᱧᱚᱜ ᱞᱮᱜᱮ᱾ ᱤᱧᱤᱡ ᱢᱤᱫᱴᱟᱝ ᱡᱚᱴᱟᱣ ᱠᱩᱲᱤ ᱛᱟᱦᱮᱸ ᱠᱟᱱᱟᱭ, ᱩᱱᱤᱭᱟᱜ ᱦᱚᱸ ᱢᱤᱫᱴᱟᱝ ᱪᱮᱱᱮᱞ ᱛᱟᱦᱮᱸ ᱠᱟᱱᱟ᱾ ᱛᱚ ᱩᱱᱤ ᱦᱩᱭᱩᱜ ᱠᱟᱱᱟ ᱛᱤᱱᱟᱹᱝ ᱫᱤᱱ ᱦᱩᱭᱮᱱ ᱛᱟᱭᱟ ᱚᱱᱟ ᱪᱮᱱᱮᱞ ᱫᱚ ᱰᱤᱞᱤᱴ ᱠᱟᱜᱼᱟᱭ᱾ ᱟᱨ ᱚᱱᱟ ᱪᱮᱱᱮᱞ ᱨᱮ ᱞᱟᱜᱽᱵᱷᱟᱜᱽ ᱟᱡᱨᱮᱱ 230 ᱜᱟᱱ ᱥᱟᱵᱥᱠᱨᱟᱭᱵᱟᱨ ᱠᱚ ᱦᱩᱭ ᱞᱮᱱ ᱛᱟᱭᱟ᱾ ᱛᱚ ᱧᱮᱞ ᱵᱟᱲᱟ ᱠᱮᱜ ᱟᱹᱧ ᱟᱨ ᱪᱮᱱᱮᱞ ᱨᱮ ᱵᱷᱤᱰᱤᱭᱳ ᱠᱚ ᱵᱟᱝ ᱦᱤᱡᱩᱜ ᱠᱟᱱᱟ᱾ ᱛᱚᱧ ᱠᱩᱞᱤ ᱠᱮᱫᱮᱭᱟ, ᱪᱤᱠᱟᱹᱭᱮᱱᱟ, ᱪᱮᱫᱟᱜ ᱮᱢ ᱰᱤᱞᱤᱴ ᱠᱮᱜᱼᱟ ᱪᱮ ᱪᱤᱠᱟᱹᱭᱮᱱᱟ ᱥᱮ ᱪᱮᱱᱮᱞ ᱛᱟᱢ ᱫᱚ ᱪᱮᱫᱟᱜ ᱵᱟᱭ ᱧᱮᱞᱚᱜ ᱠᱟᱱᱟ? ᱟᱫᱚᱭ ᱢᱮᱱᱮᱫᱼᱟ ᱰᱤᱞᱤᱴ ᱠᱟᱜ ᱟᱹᱧ, ᱦᱮᱸ ᱥᱮ᱾ ᱟᱫᱚᱧ ᱢᱮᱛᱟᱭ ᱠᱟᱱᱟ, ᱪᱮᱫ ᱪᱤᱠᱟᱹᱢ ᱰᱤᱞᱤᱴ ᱠᱮᱜᱼᱟ? ᱟᱫᱚᱭ ᱞᱟᱹᱭᱮᱜᱼᱟ, ᱚᱲᱟᱜ ᱦᱚᱲ ᱠᱚ ᱥᱚᱠᱛᱚ ᱠᱚ ᱨᱚᱲ ᱵᱟᱲᱟ ᱠᱤᱫᱤᱧᱟ ᱠᱚ, ᱟᱨ ᱴᱚᱞᱟ ᱯᱟᱲᱟ ᱨᱮᱱ ᱦᱚᱲ ᱠᱚᱦᱚᱸ ᱫᱚᱢᱮ ᱠᱚ ᱨᱚᱲ ᱠᱮᱜᱼᱟ ᱠᱚ ᱡᱮ ᱵᱷᱤᱰᱤᱭᱳᱭ ᱵᱮᱱᱟᱣᱮᱜᱼᱟ ᱯᱷᱟᱨᱱᱟ ᱵᱟᱹᱦᱩ, ᱦᱮᱸ ᱥᱮ᱾ ᱟᱫᱚ ᱱᱚᱝᱠᱟ ᱚᱱᱠᱟ ᱱᱚᱝᱠᱟᱱ ᱨᱚᱲ ᱥᱟᱦᱟᱣ ᱢᱩᱥᱠᱤᱞᱟ, ᱚᱱᱟ ᱪᱤᱠᱟᱹᱧ ᱰᱤᱞᱤᱴ ᱜᱤᱰᱤ ᱠᱟᱜᱼᱟ᱾ ᱪᱮᱫᱟᱜ ᱚᱱᱟ ᱠᱷᱟᱹᱛᱤᱨ ᱨᱚᱲᱤᱧ ᱟᱸᱡᱚᱢᱟ? ᱪᱮᱱᱮᱞ ᱜᱮ ᱵᱟᱭ ᱛᱟᱦᱮᱱ ᱠᱷᱟᱱ ᱪᱟᱵᱟᱭᱮᱱᱟ ᱠᱟᱛᱷᱟ᱾ ᱟᱫᱚᱧ ᱢᱮᱛᱟᱭ ᱠᱟᱱᱟ, ᱪᱮᱱᱮᱞᱮᱢ ᱰᱤᱞᱤᱴ ᱠᱮᱫ ᱫᱚ ᱟᱫᱚ ᱨᱚᱲ ᱫᱚᱠᱚ ᱵᱚᱱᱫ ᱠᱮᱜᱼᱟ? ᱟᱫᱚᱭ ᱢᱮᱱᱮᱫᱼᱟ, ᱵᱟᱝ ᱜᱮ, ᱨᱚᱨᱚᱲ ᱠᱟᱱ ᱜᱮᱭᱟ ᱠᱚ᱾ ᱟᱫᱚᱧ ᱢᱮᱱᱮᱫᱼᱟ, ᱚᱱᱮ ᱛᱚ᱾ ᱟᱨ ᱚᱱᱠᱟ ᱪᱮᱫ ᱦᱚᱸ ᱠᱷᱟᱨᱟᱯ ᱵᱷᱤᱰᱤᱭᱳ ᱢᱟ ᱵᱟᱢ ᱟᱯᱞᱳᱰᱮᱫ ᱛᱟᱦᱮᱱ ᱫᱚ᱾ ᱟᱫᱚᱭ ᱢᱮᱱᱮᱫᱼᱟ, ᱦᱳᱭ, ᱟᱫᱚ ᱵᱷᱤᱰᱤᱭᱳ ᱵᱮᱱᱟᱣ ᱜᱮ ᱠᱷᱟᱨᱟᱯᱟ ᱟᱠᱚ ᱦᱤᱥᱟᱹᱵ ᱛᱮᱫᱚ ᱱᱟᱦᱟᱜ᱾ ᱟᱫᱚᱧ ᱢᱮᱱᱮᱫᱼᱟ, ᱪᱚᱞᱚ, ᱚᱱᱟ ᱦᱚᱸ ᱴᱷᱤᱠ ᱜᱮᱭᱟ, ᱦᱚᱲᱟᱜ ᱪᱤᱱᱛᱟᱹ ᱫᱷᱟᱨᱟ ᱢᱟ ᱵᱟᱵᱚ ᱵᱚᱫᱚᱞ ᱫᱟᱲᱮᱭᱟᱜᱼᱟ᱾ ᱟᱨ ᱟᱵᱚ ᱢᱟ ᱠᱚᱢᱟᱨᱥᱤᱭᱟᱞ ᱵᱷᱟᱹᱵᱤᱭᱟ ᱛᱮᱜᱮ ᱱᱟᱦᱟᱜ ᱱᱚᱣᱟ ᱠᱚᱢᱟ ᱵᱚᱱ ᱥᱴᱟᱨᱴ ᱟᱠᱟᱫᱼᱟ᱾ ᱡᱮᱦᱮᱛᱩ ᱱᱚᱜᱼᱚᱭ ᱱᱤᱛᱚᱜ ᱚᱞᱚᱜ ᱯᱟᱲᱦᱟᱣ ᱥᱚᱝᱠᱷᱭᱟ ᱦᱚᱸ ᱩᱱᱟᱹᱝ ᱰᱷᱮᱨ ᱮᱱᱟ, ᱩᱱᱟᱹᱝ ᱥᱟᱸᱜᱮ ᱮᱱᱟ, ᱟᱨ ᱞᱟᱹᱭ ᱞᱮᱠᱷᱟᱱ ᱟᱵᱚ ᱠᱚᱦᱚᱸ ᱚᱱᱠᱟ ᱵᱟᱵᱚ ᱧᱟᱢᱮᱜᱼᱟ ᱠᱟᱹᱢᱤ ᱫᱟᱹᱢᱤ ᱠᱚ᱾ ᱛᱚ ᱤᱭᱩᱴᱩᱵᱽ ᱠᱚᱨᱮ ᱦᱚᱸ ᱵᱮᱱᱟᱣ ᱵᱟᱲᱟ ᱠᱟᱛᱮ ᱠᱤᱪᱷᱩ ᱯᱚᱭᱥᱟ ᱟᱨᱱ ᱦᱩᱭᱩᱜᱼᱟ᱾ ᱟᱨ ᱱᱤᱛᱚᱜ ᱜᱮᱥᱮᱱ ᱡᱟᱦᱟᱸ ᱞᱮᱠᱟ ᱵᱚᱱ ᱪᱟᱞᱟᱜ ᱠᱟᱱᱟ, ᱡᱟᱦᱟᱸ ᱡᱟᱦᱟᱸ ᱡᱤᱱᱤᱥ ᱨᱮ ᱱᱮᱛᱟᱨ ᱦᱚᱲ ᱠᱚ ᱠᱟᱹᱢᱤ ᱠᱟᱱᱟ ᱠᱚ, ᱟᱵᱚ ᱦᱚᱸ ᱚᱱᱟ ᱠᱚᱨᱮ ᱜᱮᱵᱚᱱ ᱠᱟᱹᱢᱤᱭᱟ, ᱚᱱᱠᱟ ᱵᱷᱟᱹᱵᱤᱭᱟ ᱛᱮᱵᱚᱱ ᱥᱴᱟᱨᱴ ᱟᱠᱟᱫᱼᱟ᱾ ᱢᱮᱱᱠᱷᱟᱱ ᱚᱱᱟ ᱵᱟᱭ ᱜᱟᱱᱚᱜ ᱠᱟᱱᱟ᱾ ᱟᱨ ᱦᱚᱲ ᱵᱩᱡᱷᱟᱹᱣ ᱦᱚᱪᱚ ᱦᱚᱸᱛᱚ ᱢᱩᱥᱠᱤᱞ ᱜᱮᱭᱟ᱾ ᱛᱚ ᱦᱚᱲ ᱢᱟ ᱵᱟᱵᱚ ᱵᱩᱡᱷᱟᱹᱣ ᱦᱚᱪᱚ ᱫᱟᱲᱮᱭᱟᱠᱚᱣᱟ, ᱟᱵᱚ ᱢᱟ ᱵᱩᱡᱷᱟᱹᱣ ᱢᱟᱵᱚᱱ ᱵᱩᱡᱷᱟᱹᱣ ᱟᱠᱟᱫ ᱜᱮᱭᱟ᱾ ᱟᱫᱚᱧ ᱢᱮᱛᱟᱭ ᱠᱟᱱᱟ, ᱪᱮᱱᱮᱞ ᱰᱤᱞᱤᱴ ᱵᱚᱫᱚᱞ ᱛᱮ ᱦᱩᱱᱟᱹᱝ ᱟᱢ ᱚᱱᱟ ᱪᱮᱱᱮᱞ ᱨᱮ ᱚᱱᱠᱟᱱᱟᱜ, ᱢᱟᱱᱮ ᱪᱮᱫ, ᱟᱢᱟᱜ ᱯᱷᱮᱥ ᱵᱟᱝ ᱨᱤᱵᱷᱤᱞ ᱟᱛᱮ ᱟᱨᱦᱚᱸ ᱟᱹᱰᱤ ᱨᱚᱠᱚᱢ ᱵᱷᱤᱰᱤᱭᱳ ᱦᱚᱸᱢ ᱵᱮᱱᱟᱣ ᱫᱟᱲᱮᱭᱟᱜ ᱠᱮᱜᱮᱭᱟ, ᱡᱮᱢᱚᱱ ᱠᱩᱠᱤᱝ ᱠᱚ᱾ ᱛᱚ ᱛᱚ ᱟᱫᱚ ᱞᱟᱹᱭᱮᱫᱼᱟᱭ, ᱢᱳᱵᱟᱭᱤᱞ ᱥᱟᱵ ᱠᱟᱜ ᱠᱷᱟᱱ ᱜᱤᱧ ᱯᱩᱨᱟᱹ ᱠᱚ ᱡᱚᱞᱟᱜ ᱠᱟᱱᱟ ᱠᱚ᱾ ᱟᱫᱚᱧ ᱢᱮᱱᱮᱫᱼᱟ, ᱚᱱᱟ ᱦᱚᱸ ᱠᱟᱛᱷᱟ ᱜᱮ, ᱚᱱᱟ ᱢᱟ ᱠᱟᱛᱷᱟ ᱢᱟ ᱠᱟᱛᱷᱟ ᱜᱮ, ᱵᱟᱵᱚ ᱵᱩᱡᱷᱟᱹᱣ ᱦᱚᱪᱚ ᱫᱟᱲᱮᱭᱟᱠᱚ ᱦᱚᱲ ᱢᱟ᱾ ᱛᱚ ᱪᱚᱞᱚ ᱴᱷᱤᱠ ᱜᱮᱭᱟ, ᱟᱹᱰᱤᱜᱟᱱ ᱠᱷᱮᱛᱨᱚ ᱨᱮ ᱚᱱᱠᱟᱜ ᱜᱮᱭᱟ, ᱦᱮᱸ ᱥᱮ, ᱡᱟᱦᱟᱸ ᱡᱤᱱᱤᱥ ᱢᱟᱲᱟᱝ ᱠᱷᱚᱱ ᱵᱟᱝ ᱯᱨᱚᱪᱚᱞᱤᱛ ᱠᱟᱱᱟ, ᱵᱟᱝ ᱪᱟᱹᱞᱩ ᱠᱟᱱᱟ, ᱚᱱᱟ ᱡᱩᱫᱤ ᱟᱢᱮᱢ ᱮᱦᱚᱵ ᱠᱷᱟᱱ ᱫᱚ ᱚᱱᱟ ᱨᱮᱱᱟᱜ ᱫᱚ ᱨᱚᱲ ᱫᱚ ᱟᱸᱡᱚᱢ ᱦᱩᱭᱩᱜ ᱜᱮᱭᱟ᱾ ᱟᱨ ᱱᱤᱛᱚᱜᱟᱜ ᱫᱤᱱ ᱨᱮ ᱡᱷᱚᱛᱚ ᱦᱚᱲ ᱵᱟᱠᱚ ᱵᱟᱲᱟᱭ ᱫᱷᱟᱨᱟ, ᱵᱟᱠᱚ ᱵᱩᱡᱷᱟᱹᱣ ᱠᱟᱜᱼᱟ᱾ ᱟᱜᱟᱢᱤ ᱫᱤᱱ ᱨᱮᱫᱚ ᱱᱟᱦᱟᱜ ᱱᱚᱣᱟ ᱠᱚᱫᱚ ᱠᱚᱢᱚᱱᱚᱜ ᱫᱚ ᱱᱟᱦᱟᱜ ᱠᱚᱢᱚᱱᱚᱜ ᱜᱮᱭᱟ, ᱪᱮᱫᱟᱜ ᱥᱮ ᱱᱮᱠᱥᱴ ᱡᱮᱱᱟᱨᱮᱥᱚᱱ ᱡᱟᱦᱟᱸᱭ ᱱᱩᱠᱩ ᱱᱟᱦᱟᱜ ᱟᱵᱚᱨᱮᱱ, ᱟᱵᱚ ᱠᱚᱨᱮ ᱠᱷᱚᱱ ᱦᱩᱰᱤᱧ ᱠᱚ, ᱩᱱᱠᱩ ᱠᱚᱦᱚᱸ ᱢᱳᱵᱟᱭᱤᱞ ᱤᱭᱩᱡᱽ ᱵᱟᱲᱟᱭᱮᱫ ᱜᱮᱭᱟ ᱠᱚ ᱟᱨ ᱥᱳᱥᱟᱞ ᱢᱤᱰᱤᱭᱟ ᱨᱮᱱᱟᱜ ᱧᱮᱞ ᱵᱟᱲᱟᱭᱮᱫ ᱜᱮᱭᱟ ᱠᱚ᱾ ᱟᱨ ᱡᱟᱦᱟᱸ ᱱᱚᱣᱟ ᱱᱟᱦᱟᱜ ᱪᱮᱱᱮᱞ ᱠᱚ, ᱤᱭᱩᱴᱩᱵᱽ ᱪᱮᱱᱮᱞ ᱠᱚ, ᱤᱱᱥᱴᱟᱜᱨᱟᱢ ᱠᱚᱨᱮᱱᱟᱜ, ᱮᱢᱟᱱ ᱠᱚᱨᱮᱱᱟᱜ, ᱠᱤ ᱱᱚᱣᱟ ᱦᱚᱸ ᱠᱚᱢᱟᱨᱥᱤᱭᱟᱞ ᱡᱤᱱᱤᱥ ᱠᱟᱱᱟ ᱟᱨ ᱱᱚᱰᱮ ᱠᱷᱚᱱ ᱦᱚᱸ ᱠᱤᱪᱷᱤ ᱟᱨᱱᱤᱝ ᱦᱩᱭᱩᱜ ᱜᱮᱭᱟ, ᱚᱱᱟ ᱠᱚ ᱵᱟᱨᱮ ᱛᱮᱦᱚᱸ ᱠᱚ ᱵᱟᱲᱟᱭᱮᱫᱼᱟ ᱠᱚ᱾ ᱛᱚ ᱟᱜᱟᱢᱤ ᱫᱤᱱ ᱨᱮᱫᱚ ᱱᱟᱦᱟᱜ ᱱᱚᱣᱟ ᱨᱮᱱᱟᱜ ᱥᱛᱷᱤᱛᱤ ᱫᱚ ᱥᱩᱫᱷᱨᱟᱹᱜ ᱜᱮᱭᱟ ᱱᱟᱦᱟᱜ᱾ ᱦᱚᱲ ᱦᱚᱸᱠᱚ ᱵᱟᱲᱟᱭ ᱵᱟᱲᱟᱭᱟᱠᱚ ᱱᱟᱦᱟᱜ, ᱦᱚᱲ ᱦᱚᱸ ᱚᱲᱟᱜ ᱚᱲᱟᱜ ᱤᱭᱩᱴᱩᱵᱟᱨ ᱱᱟᱦᱟᱜ ᱠᱚ ᱵᱮᱱᱟᱜ ᱜᱮᱭᱟ ᱠᱚ᱾ ᱛᱚ ᱤᱱᱟᱹᱜ ᱫᱤᱱ, ᱛᱤᱱᱟᱹᱜ ᱫᱤᱱ ᱵᱟᱠᱚ ᱵᱮᱱᱟᱣ ᱠᱟᱱᱟ ᱠᱚ, ᱤᱱᱟᱹᱜ ᱫᱤᱱ ᱫᱚ ᱱᱤᱝᱠᱟᱹ ᱨᱚᱲ ᱫᱚ ᱟᱸᱡᱚᱢ ᱵᱟᱲᱟ ᱦᱩᱭᱩᱜ ᱜᱮᱭᱟ ᱱᱟᱦᱟᱜ᱾ ᱛᱚᱧ ᱢᱮᱛᱟᱭ ᱠᱟᱱᱟ, ᱪᱮᱱᱮᱞ ᱵᱟᱝ ᱰᱤᱞᱤᱴ ᱟᱛᱮ ᱦᱩᱱᱟᱹᱝ ᱟᱢ ᱢᱤᱫᱴᱟᱝ ᱠᱟᱹᱢᱤ ᱞᱮᱠᱷᱟᱱᱮᱢ ᱜᱟᱱ ᱠᱚᱜᱼᱟ ᱠᱤ ᱮᱴᱟᱜ ᱣᱮ ᱛᱮᱢ ᱵᱮᱱᱟᱣ ᱠᱮᱭᱟ ᱦᱩᱱᱟᱹᱝ ᱵᱷᱤᱰᱤᱭᱳ, ᱡᱟᱦᱟᱸ ᱨᱮ ᱯᱷᱮᱥ ᱵᱟᱭ ᱨᱤᱵᱷᱤᱞ ᱠᱚᱜ ᱛᱟᱢᱟ᱾ ᱯᱷᱮᱥ ᱵᱟᱭ ᱨᱤᱵᱷᱤᱞ ᱞᱮᱱᱠᱷᱟᱱ ᱦᱩᱱᱟᱹᱝ ᱡᱚᱛᱚᱱᱟᱜ ᱴᱷᱤᱠ ᱜᱮᱭᱟ᱾ ᱟᱫᱚᱭ ᱢᱮᱱᱮᱫᱼᱟ, ᱴᱷᱤᱠ ᱜᱮᱭᱟ᱾ ᱟᱫᱚᱧ ᱢᱮᱛᱟᱭ ᱠᱟᱱᱟ, ᱢᱟᱥᱮ ᱢᱤᱢᱤᱫᱴᱟᱝ ᱥᱟᱵᱥᱠᱨᱟᱭᱵᱟᱨ ᱧᱟᱢ ᱛᱤᱱᱟᱹᱜ ᱠᱚᱥᱴᱚᱜᱼᱟ, ᱟᱨ ᱟᱢ ᱢᱟ 230 ᱡᱚᱱ ᱥᱟᱵᱥᱠᱨᱟᱭᱵᱟᱨ ᱦᱩᱭ ᱟᱛᱮᱢ ᱵᱟᱹᱜᱤᱭᱟᱜ ᱠᱚᱣᱟ᱾ ᱟᱫᱚᱧ ᱢᱮᱛᱟᱭ ᱠᱟᱱᱟ, ᱟᱞᱚᱢ ᱰᱤᱢᱳᱴᱤᱵᱷᱮᱴᱚᱜᱼᱟ, ᱫᱤᱱᱟᱹᱢ ᱦᱤᱞᱳᱜ ᱫᱚ ᱦᱚᱲᱟᱜ ᱨᱚᱲ ᱟᱢ ᱞᱟᱹᱜᱤᱫ ᱛᱮ ᱵᱮᱥ ᱦᱚᱸ ᱵᱟᱭ ᱛᱟᱦᱮᱱᱟ, ᱠᱤ ᱫᱤᱱᱟᱹᱢ ᱦᱤᱞᱳᱜ ᱫᱚ ᱟᱢ ᱞᱟᱹᱜᱤᱫ ᱛᱮ ᱵᱟᱹᱲᱤᱡ ᱦᱚᱸ ᱵᱟᱭ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱵᱮᱥᱤᱡ ᱦᱚᱸᱭ ᱵᱟᱹᱲᱤᱡᱚᱜᱼᱟᱭ ᱟᱨ ᱵᱟᱹᱲᱤᱡᱚᱜ ᱦᱚᱸᱭ ᱵᱮᱥᱚᱜ ᱜᱮᱭᱟᱭ᱾ ᱛᱚ ᱚᱱᱟ ᱦᱤᱥᱟᱹᱵ ᱛᱮ ᱟᱢ ᱟᱞᱚᱢ ᱴᱮᱱᱥᱚᱱᱚᱜᱼᱟ᱾ ᱡᱟᱦᱟᱱᱟᱜ ᱟᱢ ᱤᱪᱪᱷᱟ ᱛᱮᱢ ᱠᱚᱨᱟᱣᱮᱫᱼᱟ, ᱦᱮᱸ ᱥᱮ, ᱚᱱᱟᱨᱮ ᱟᱢ ᱞᱟᱜᱟᱣ ᱛᱟᱦᱮᱱ ᱢᱮ, ᱢᱤᱫ ᱫᱤᱱ ᱵᱟᱝ ᱢᱤᱫ ᱫᱤᱱ ᱦᱤᱞᱳᱜ ᱱᱟᱦᱟᱜ ᱥᱟᱠᱥᱮᱥ ᱮᱢ ᱧᱟᱢᱟ᱾ ᱟᱨ ᱟᱯᱮ ᱠᱚᱨᱮᱱ ᱤᱭᱟᱹ ᱠᱚᱦᱚᱸ ᱱᱟᱦᱟᱜ, ᱢᱟᱱᱮ ᱟᱹᱛᱩ ᱠᱚᱨᱮᱱ ᱴᱚᱞᱟ ᱯᱟᱲᱟ ᱨᱮᱱ ᱦᱚᱲ ᱱᱟᱦᱟᱜ ᱡᱟᱦᱟᱸ ᱛᱤᱥᱚᱜ ᱢᱳᱵᱟᱭᱤᱞ ᱤᱭᱩᱡᱽ ᱵᱟᱲᱟᱭ ᱜᱮᱭᱟ ᱠᱚ ᱱᱟᱦᱟᱜ, ᱩᱱᱠᱩ ᱠᱚᱦᱚᱸ ᱤᱭᱩᱴᱩᱵᱟᱨ ᱠᱚᱠᱚ ᱵᱮᱱᱟᱜ ᱠᱷᱟᱱ ᱫᱚ ᱱᱟᱦᱟᱜ, ᱟᱫᱚ ᱱᱟᱦᱟᱜ ᱱᱚᱣᱟ ᱥᱛᱷᱤᱛᱤ ᱫᱚ ᱥᱩᱫᱷᱨᱟᱹᱜ ᱛᱟᱵᱚᱱ, ᱩᱱᱟᱹᱜ ᱥᱚᱢᱚᱭ ᱫᱚ ᱠᱷᱩᱞᱟᱢ ᱠᱷᱩᱞᱟᱢ ᱵᱮᱱᱟᱣ ᱫᱟᱲᱮᱭᱟᱜᱼᱟ᱾ ᱤᱱᱟᱹᱜ ᱫᱤᱱ ᱠᱟᱹᱡ ᱟᱢ ᱟᱢᱟᱜ ᱴᱮᱞᱮᱱᱴ ᱢᱟ ᱵᱟᱠᱚ ᱞᱟᱹᱭᱟ ᱥᱮ, ᱮᱜᱮᱨ ᱨᱚᱦᱮᱫ ᱛᱮᱠᱚ ᱟᱠᱚᱴ ᱫᱟᱲᱮᱭᱟᱢᱟ, ᱠᱤᱱᱛᱩ ᱟᱢᱟᱜ ᱴᱮᱞᱮᱱᱴ ᱡᱟᱦᱟᱸ ᱢᱮᱱᱟᱜᱼᱟ ᱟᱢ ᱵᱷᱤᱛᱤᱨ ᱨᱮ, ᱚᱱᱟ ᱫᱚ ᱵᱟᱠᱚ ᱟᱠᱚᱴ ᱫᱟᱲᱮᱭᱟᱜᱼᱟ ᱠᱚ᱾ ᱛᱚ ᱡᱟᱦᱟᱸ ᱵᱟᱝ ᱡᱟᱦᱟᱸ ᱣᱮ ᱛᱮᱜᱮ ᱚᱱᱟ ᱫᱚᱢ ᱩᱰᱩᱠ ᱫᱟᱲᱮᱭᱟᱜ ᱜᱮᱭᱟ, ᱚᱱᱟ ᱫᱚᱢ ᱥᱚᱫᱚᱨ ᱫᱟᱲᱮᱭᱟᱜ ᱜᱮᱭᱟ᱾ ᱛᱚ ᱟᱢ ᱦᱚᱸ ᱚᱱᱟ ᱪᱮᱥᱴᱟᱭ ᱢᱮ᱾ ᱛᱚ ᱱᱚᱜᱼᱚ ᱱᱚᱝᱠᱟ᱾ ᱟᱨ ᱟᱡ ᱮ ᱪᱟᱦᱟᱣ ᱞᱮᱠᱷᱟᱱ ᱮᱴᱟᱜ ᱤᱭᱟᱹ ᱠᱚ, ᱢᱟᱱᱮ ᱵᱷᱤᱰᱤᱭᱳ ᱠᱚᱦᱚᱸᱭ ᱯᱳᱥᱴ ᱫᱟᱲᱮᱭᱟᱜ ᱜᱮᱭᱟ, ᱢᱮᱱᱠᱷᱟᱱ ᱚᱱᱟ ᱦᱚᱸ ᱥᱚᱢᱵᱷᱚᱵ ᱵᱟᱝᱟ᱾ ᱮᱠᱪᱩᱭᱮᱞᱤ ᱤᱧᱟᱹᱜ ᱥᱤᱪᱩᱭᱮᱥᱚᱱ ᱦᱚᱸ ᱤᱱᱠᱟᱹᱱ ᱜᱮᱭᱟ᱾ ᱯᱷᱤᱨ ᱵᱷᱤ ᱤᱧ ᱫᱚ ᱦᱟᱥᱵᱮᱱᱰ ᱠᱟᱹᱡ ᱥᱟᱯᱳᱨᱴ ᱧᱚᱜᱤᱧ ᱠᱟᱱᱟᱭ ᱛᱚ᱾ ᱪᱚᱞᱚ, ᱥᱚᱝᱥᱛᱷᱟ ᱪᱟᱹᱞᱩ ᱵᱟᱲᱟ ᱟᱠᱟᱱ ᱜᱮᱭᱟ᱾ ᱟᱫᱚ ᱠᱟᱛᱷᱟ ᱦᱩᱭᱩᱜ ᱠᱟᱱᱟ, ᱢᱟᱱᱮ ᱟᱵᱚ ᱥᱟᱱᱛᱟᱲ ᱨᱮᱦᱚᱸ ᱵᱮᱥ ᱵᱮᱥ ᱠᱨᱤᱭᱮᱴᱚᱨ ᱠᱚ ᱵᱮᱱᱟᱣ ᱫᱟᱲᱮᱭᱟᱜᱼᱟ ᱠᱚ, ᱡᱩᱫᱤ ᱥᱟᱯᱳᱨᱴ ᱠᱚ ᱧᱟᱢᱟ, ᱯᱷᱮᱢᱮᱞᱤ ᱥᱟᱯᱳᱨᱴ ᱠᱚ᱾ ᱚᱠᱚᱭ ᱫᱚ ᱵᱮᱥ ᱵᱮᱥ ᱥᱴᱳᱨᱤ ᱴᱮᱞᱟᱨ ᱠᱚ ᱵᱮᱱᱟᱣ ᱫᱟᱲᱮᱭᱟᱜᱼᱟ, ᱵᱮᱥ ᱵᱮᱥ ᱠᱨᱟᱭᱤᱢ ᱨᱤᱯᱳᱨᱴ ᱠᱚ ᱮᱢ ᱫᱟᱲᱮᱭᱟᱜᱼᱟ, ᱢᱟᱱᱮ ᱟᱠᱚᱣᱟᱜ ᱨᱚᱲ ᱠᱚᱨᱮᱱᱟᱜ ᱥᱠᱤᱞ ᱠᱚ ᱟᱹᱰᱤ ᱵᱮᱥ ᱛᱟᱦᱮᱸ ᱠᱟᱱᱟ᱾ ᱤᱧ ᱨᱮᱱ ᱡᱚᱴᱟᱣ ᱠᱚᱣᱟᱜ ᱠᱟᱛᱷᱟᱧ ᱞᱟᱹᱭᱮᱜᱼᱟ, ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱱᱟᱜ ᱤᱧ ᱞᱟᱹᱭᱮᱜᱼᱟ, ᱩᱱᱤ ᱟᱹᱰᱤ ᱵᱮᱥ, ᱢᱟᱱᱮ ᱨᱚᱲ ᱨᱮᱱᱟᱜ ᱠᱚᱢᱤᱭᱩᱱᱤᱠᱮᱥᱚᱱ ᱥᱠᱤᱞ ᱛᱟᱭ ᱟᱹᱰᱤ ᱵᱷᱟᱹᱜᱤᱭᱟ᱾ ᱢᱮᱱᱠᱷᱟᱱ ᱩᱠᱩ ᱠᱩᱢᱵᱽᱲᱩ ᱵᱷᱤᱰᱤᱭᱳ ᱵᱮᱱᱟᱣ ᱠᱟᱛᱮ ᱚᱱᱠᱟ ᱟᱡ ᱦᱚᱸ ᱵᱷᱚᱭᱮᱥ ᱳᱵᱷᱟᱨ ᱠᱚ ᱵᱟᱭ ᱫᱟᱲᱮᱭᱟᱜᱼᱟ᱾ ᱛᱚ ᱡᱟᱦᱟᱸ ᱞᱮᱠᱟ ᱜᱮ ᱚᱱᱠᱟᱭ ᱟᱯᱞᱳᱰ ᱵᱟᱲᱟᱭᱮᱫ ᱛᱟᱦᱮᱸᱫ, ᱢᱮᱱᱠᱷᱟᱱ ᱟᱡᱟᱜ ᱢᱤᱫᱴᱟᱝ ᱤᱱᱟᱹᱜ ᱠᱳᱣᱟᱞᱤᱴᱤ ᱛᱟᱦᱮᱸ ᱠᱟᱱᱟ ᱠᱤ ᱩᱱᱤ ᱟᱹᱰᱤ ᱵᱮᱥ ᱥᱴᱳᱨᱤ ᱴᱮᱞᱟᱨᱮ ᱵᱮᱱᱟᱣ ᱫᱟᱲᱮᱭᱟᱜ ᱠᱮᱭᱟ ᱦᱩᱱᱟᱹᱝ, ᱡᱩᱫᱤ ᱥᱟᱯᱳᱨᱴᱮ ᱧᱟᱢ ᱠᱮᱭᱟ᱾ ᱢᱮᱱᱠᱷᱟᱱ ᱪᱮᱫ ᱮᱢ ᱪᱤᱠᱟᱹᱭᱟ, ᱥᱟᱯᱳᱨᱴ ᱨᱮᱱᱟᱜ ᱚᱵᱷᱟᱵᱽ᱾ ᱟᱫᱚ ᱡᱟᱦᱟᱸ ᱵᱷᱤ ᱦᱳ, ᱟᱨ ᱤᱧᱤᱧ ᱵᱷᱟᱹᱵᱤᱭᱮᱫᱼᱟ ᱪᱟᱸᱫᱳ ᱵᱚᱸᱜᱟ ᱠᱟᱹᱡ, ᱢᱟᱱᱮ ᱟᱹᱰᱤ ᱵᱮᱥ ᱥᱤᱪᱩᱭᱮᱥᱚᱱ ᱦᱚᱸ ᱵᱟᱹᱪᱩᱜ ᱛᱟᱭᱟ᱾ ᱮᱠᱪᱩᱭᱮᱞᱤ ᱵᱮᱥ ᱯᱟᱲᱦᱟᱜ ᱜᱤᱫᱽᱨᱟᱹ ᱠᱟᱱ ᱜᱮᱭᱟᱭ, ᱢᱮᱱᱠᱷᱟᱱ ᱚᱠᱟ ᱨᱮᱦᱚᱸ ᱱᱚᱠᱨᱤ ᱪᱟᱹᱠᱨᱤ ᱠᱚ ᱵᱟᱭ ᱧᱟᱢ ᱟᱠᱟᱫᱼᱟᱭ, ᱛᱚ ᱱᱤᱛᱚᱜ ᱫᱚ ᱱᱚᱝᱠᱟ ᱵᱟᱹᱫᱽ ᱵᱟᱹᱭᱦᱟᱹᱲ ᱠᱚᱨᱮ ᱠᱷᱟᱴᱟᱣ ᱦᱩᱭᱟᱭ ᱠᱟᱱᱟ᱾ ᱟᱫᱚ ᱟᱥᱟ ᱢᱟ ᱡᱚᱛᱚ ᱦᱚᱲᱟᱜ ᱜᱮ ᱛᱟᱦᱮᱱᱟ, ᱵᱮᱥᱛᱮ ᱞᱟᱭᱤᱯᱷ ᱠᱷᱟᱸᱰᱟᱣ ᱢᱟᱹᱧ, ᱵᱮᱥᱛᱤᱧ ᱛᱟᱦᱮᱱ ᱢᱟ, ᱤᱧᱟᱹᱜ ᱦᱚᱸ ᱟᱨᱱᱤᱝ ᱛᱟᱦᱮᱱ ᱢᱟ᱾ ᱛᱚ ᱚᱱᱟ ᱡᱤᱱᱤᱥ ᱠᱷᱟᱹᱛᱤᱨ ᱜᱮ ᱯᱟᱞᱮᱱ ᱟᱡ ᱪᱮᱱᱮᱞ ᱮ ᱠᱷᱩᱞᱟᱹᱣ ᱞᱮᱫᱼᱟᱭ, ᱢᱮᱱᱠᱷᱟᱱ ᱚᱱᱟ ᱥᱚᱢᱵᱷᱚᱵ ᱵᱟᱝᱟ, ᱚᱱᱟ ᱥᱟᱯᱳᱨᱴ ᱵᱟᱭ ᱧᱟᱢᱮᱫᱼᱟ᱾ ᱛᱚ ᱵᱚᱫᱱᱟᱢᱤ ᱫᱚ ᱥᱚᱵᱩᱫᱤᱱ ᱫᱚ ᱵᱟᱭ ᱛᱟᱦᱮᱱᱟ, ᱫᱩᱥᱨᱟ ᱡᱩᱫᱤ ᱨᱤᱥᱴᱟᱨᱴ ᱮᱫ ᱠᱷᱟᱱᱮ ᱵᱤᱱᱟᱹ ᱯᱷᱮᱥ ᱨᱤᱵᱷᱤᱞ ᱛᱮ᱾ ᱟᱫᱚ ᱚᱱᱟ ᱢᱟ ᱵᱟᱹᱧ ᱵᱟᱲᱟᱭᱟ ᱟᱡᱟᱜ ᱥᱤᱪᱩᱭᱮᱥᱚᱱ ᱱᱤᱛᱚᱜ ᱪᱮᱫ ᱞᱮᱠᱟ, ᱟᱨ ᱨᱚᱯᱚᱲ ᱵᱟᱭ ᱦᱩᱭ ᱠᱟᱱᱟ, ᱵᱟᱥ ᱤᱱᱟᱹᱜ ᱜᱮ ᱞᱟᱹᱭᱟᱫᱤᱧ ᱛᱟᱦᱮᱱᱟ᱾ ᱟᱫᱚ ᱪᱚᱞᱚ, ᱱᱚᱝᱠᱟ ᱜᱮ ᱟᱹᱰᱤᱜᱟᱱ ᱢᱮᱱᱟᱜ ᱠᱚ ᱛᱟᱵᱚᱱᱟ ᱟᱵᱚ ᱥᱟᱱᱛᱟᱲ ᱨᱮᱱ ᱦᱚᱸ ᱵᱟᱹᱦᱩ ᱠᱩᱲᱤ ᱠᱚ, ᱡᱟᱦᱟᱸᱭ ᱠᱤ ᱱᱚᱣᱟ ᱥᱳᱥᱟᱞ ᱢᱤᱰᱤᱭᱟ ᱨᱮ ᱵᱟᱠᱚ ᱠᱟᱹᱢᱤ ᱫᱟᱲᱮᱭᱟᱜ ᱠᱟᱱᱟ᱾ ᱟᱨ ᱵᱟᱹᱠᱤ ᱢᱟ ᱢᱮᱱᱟᱜ ᱠᱚᱣᱟ ᱞᱩᱦᱩᱠ ᱠᱚᱫᱚᱨ ᱮᱱᱮᱡ ᱠᱚ, ᱱᱩᱠᱩ ᱠᱚᱢᱟ ᱯᱩᱨᱟᱹ ᱟᱡᱟᱫ ᱜᱮ ᱢᱮᱱᱟᱜ ᱠᱚᱣᱟ, ᱡᱟᱦᱟᱸ ᱨᱮᱜᱮ ᱠᱚ ᱮᱱᱮᱡ ᱫᱟᱲᱮᱭᱟᱜᱼᱟ, ᱡᱟᱦᱟᱸ ᱨᱮᱜᱮ ᱠᱚ ᱞᱩᱦᱩᱠ ᱫᱟᱲᱮᱭᱟᱜ ᱠᱟᱱᱟ, ᱦᱮᱸ ᱥᱮ᱾ ᱩᱱᱠᱩᱣᱟᱜ ᱠᱟᱛᱷᱟ ᱢᱟ ᱪᱷᱟᱲᱚ, ᱩᱱᱠᱩ ᱠᱚ ᱠᱷᱟᱹᱛᱤᱨ ᱯᱟᱞᱮᱱ ᱚᱱᱟ ᱨᱳᱥᱴᱤᱝ ᱠᱚᱨᱮ ᱯᱩᱨᱟᱹ ᱠᱷᱟᱛᱟᱨᱱᱟᱠ ᱨᱳᱥᱴᱤᱝ ᱠᱚᱠᱚ ᱧᱟᱢ ᱠᱷᱟᱹᱛᱤᱨ ᱛᱮ ᱵᱚᱛᱚᱨ ᱛᱮ ᱯᱟᱞᱮᱱ ᱚᱲᱟᱜ ᱦᱚᱲ ᱠᱚᱦᱚᱸ ᱥᱟᱯᱳᱨᱴ ᱵᱟᱠᱚ ᱮᱢᱚᱜ ᱠᱟᱱᱟ ᱥᱳᱥᱟᱞ ᱢᱤᱰᱤᱭᱟ ᱨᱮ ᱠᱟᱹᱢᱤ ᱞᱟᱹᱜᱤᱫ᱾ ᱛᱚ ᱚᱱᱟ ᱢᱟ ᱵᱟᱝ ᱞᱟᱹᱭᱚᱜᱚᱜᱼᱟ᱾ ᱛᱚᱛᱷᱟᱯᱤ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱛᱚ ᱱᱚᱜᱼᱚ ᱱᱚᱝᱠᱟ ᱵᱟᱹᱦᱩ ᱠᱩᱲᱤ ᱠᱚᱣᱟᱜ ᱥᱤᱪᱩᱭᱮᱥᱚᱱ ᱫᱚ, ᱟᱨ ᱤᱧ ᱫᱚ ᱰᱟᱹᱝᱨᱤ ᱤᱫᱤᱭᱟᱛᱤᱧ ᱪᱟᱞᱟᱜ ᱠᱟᱱᱟ, ᱱᱚᱣᱟ ᱵᱟᱵᱮᱨ ᱠᱚᱧ ᱥᱟᱵ ᱠᱟᱫᱟ᱾ ᱛᱚ ᱱᱚᱰᱮ ᱜᱤᱧ ᱢᱩᱪᱟᱹᱫᱮᱫ ᱛᱟᱵᱚᱱᱟ ᱵᱷᱤᱰᱤᱭᱳ ᱫᱚ᱾